ᱛᱤᱦᱤᱧ ᱱᱚᱣᱟ ᱥᱟᱱᱛᱷᱟᱞ ᱯᱟᱨᱜᱟᱱᱟ ᱥᱮ ᱢᱮᱱ ᱠᱮᱭᱟ ᱱᱚᱰᱮ ᱯᱩᱨᱟᱹ ᱡᱷᱟᱲᱠᱷᱚᱸᱰ ᱨᱮᱱᱟᱜ ᱩᱯᱨᱟᱡᱽᱫᱷᱟᱱᱤ, ᱡᱟᱦᱟᱸᱴᱟᱜ ᱫᱚ ᱱᱚᱣᱟ ᱫᱚ ᱫᱩᱢᱠᱟᱹ ᱠᱟᱱᱟ, ᱟᱨ ᱫᱩᱢᱠᱟᱹ ᱨᱮ ᱱᱚᱣᱟ ᱵᱤᱨᱥᱟ ᱢᱩᱱᱰᱟᱣᱟᱜ ᱡᱟᱦᱟᱸᱴᱟᱜ ᱢᱩᱨᱛᱤ ᱥᱟᱢᱟᱝ ᱨᱮ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱟᱦᱟᱸ ᱛᱤᱱᱟᱹᱜ ᱜᱮ ᱞᱤᱰᱟᱨ ᱠᱚ, ᱱᱮᱛᱟ ᱠᱚ, ᱠᱟᱨᱡᱽᱠᱟᱨᱛᱟ ᱠᱚ ᱱᱚᱰᱮ ᱢᱤᱫ ᱛᱚᱨᱚᱯ ᱛᱮ ᱧᱮᱞ ᱞᱮᱠᱷᱟᱡ ᱫᱚ ᱱᱚᱰᱮ ᱟᱢᱨᱚᱱ ᱚᱱᱥᱚᱱ ᱞᱮᱠᱟ ᱟᱨ ᱵᱟᱝᱠᱷᱟᱡ ᱫᱚ ᱫᱷᱟᱨᱱᱟ ᱯᱨᱚᱫᱚᱨᱥᱚᱱ ᱞᱮᱠᱟ ᱛᱮᱦᱮᱧ ᱯᱩᱨᱟᱹ ᱫᱤᱥᱚᱢ ᱨᱮ ᱛᱮᱦᱮᱧ ᱟᱞᱮ ᱱᱚᱣᱟ ᱫᱷᱟᱨᱱᱟ ᱯᱨᱚᱫᱚᱨᱥᱚᱱ ᱦᱩᱭᱩᱜ ᱠᱟᱱ ᱛᱟᱞᱮᱭᱟ᱾ ᱫᱷᱟᱨᱱᱟ ᱯᱨᱚᱫᱚᱨᱥᱚᱱ ᱨᱮᱱᱟᱜ ᱢᱮᱱ ᱢᱚᱠᱥᱚᱫ ᱫᱚ ᱱᱚᱣᱟ ᱠᱟᱱᱟ, ᱡᱚᱵᱠᱤ ᱛᱮᱦᱮᱧ ᱱᱚᱣᱟ ᱡᱷᱟᱲᱠᱷᱚᱸᱰ ᱫᱤᱥᱚᱢ ᱟᱞᱟᱜᱽ ᱠᱟᱛᱮ ᱡᱚᱵᱠᱤ 22 ᱵᱚᱪᱷᱚᱨ, 23 ᱵᱚᱪᱷᱚᱨ ᱦᱩᱭᱩᱜ ᱠᱟᱱᱟ, ᱛᱚ ᱱᱚᱣᱟ 22 ᱵᱚᱪᱷᱚᱨ, 23 ᱵᱚᱪᱷᱚᱨ ᱨᱮ ᱟᱹᱫᱤᱵᱟᱹᱥᱤ ᱠᱚᱣᱟᱜ ᱡᱟᱦᱟᱸᱴᱟᱜ ᱥᱚᱵᱥᱮ ᱢᱟᱨᱟᱝ ᱡᱚᱱ ᱢᱩᱫᱽᱫᱟ ᱠᱟᱱᱟ ᱫᱷᱚᱨᱚᱢ ᱠᱳᱰ ᱤᱫᱤ ᱠᱟᱛᱮ, ᱥᱟᱨᱱᱟ ᱫᱷᱚᱨᱚᱢ ᱠᱳᱰ ᱤᱫᱤ ᱠᱟᱛᱮ ᱱᱤᱛ ᱫᱷᱟᱹᱵᱤᱡ ᱛᱮ ᱵᱟᱝ ᱫᱚ ᱡᱷᱟᱲᱠᱷᱚᱸᱰ ᱥᱚᱨᱠᱟᱨ ᱯᱟᱦᱴᱟ ᱥᱮᱫ ᱠᱷᱚᱡ ᱡᱮ ᱠᱟᱹᱲᱤ ᱠᱚᱫᱚᱢᱮ ᱨᱟᱠᱟᱵ ᱟᱠᱟᱫ, ᱟᱨ ᱵᱟᱝ ᱫᱚ ᱵᱷᱟᱨᱚᱛ ᱥᱚᱨᱠᱟᱨ ᱯᱟᱦᱴᱟ ᱥᱮᱫ ᱠᱷᱚᱡ ᱠᱟᱹᱲᱤ ᱠᱚᱫᱚᱢᱮ ᱨᱟᱠᱟᱵ ᱟᱠᱟᱫ, ᱡᱚᱵᱠᱤ ᱱᱚᱰᱮ ᱰᱚᱠᱴᱚᱨ ᱵᱷᱤᱢᱨᱟᱣ ᱟᱢᱵᱮᱫᱠᱟᱨᱟᱜ ᱚᱞ ᱵᱮᱱᱟᱣ ᱥᱚᱝᱵᱤᱫᱷᱟᱱ ᱯᱩᱛᱷᱤ ᱨᱮ ᱱᱚᱣᱟ ᱵᱷᱟᱨᱚᱛ ᱫᱤᱥᱚᱢ ᱨᱮᱱᱮ ᱢᱮᱱ ᱠᱟᱫᱟ ᱥᱟᱱᱟᱢ ᱦᱚᱲ ᱜᱮ ᱱᱮᱭᱟᱭ ᱠᱚ ᱧᱟᱢᱟ ᱟᱨ ᱥᱚᱢᱟᱱ ᱚᱫᱷᱤᱠᱟᱨ ᱠᱚ ᱧᱟᱢᱟ, ᱞᱮᱠᱤᱱ ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱵᱩᱫᱷ ᱡᱚᱵᱠᱤ ᱟᱠᱚᱣᱟᱜ ᱴᱳᱴᱟᱞ ᱚᱫᱷᱤᱠᱟᱨ ᱠᱚ ᱧᱟᱢ ᱠᱟᱫᱟ, ᱫᱷᱚᱨᱚᱢ ᱨᱮᱱᱟᱜ ᱠᱳᱰ ᱠᱚ ᱧᱟᱢ ᱠᱟᱫᱟ, ᱟᱨ ᱚᱱᱟ ᱵᱷᱟᱨᱚᱛ ᱛᱟᱞᱟᱨᱮ ᱥᱚᱝᱵᱤᱫᱷᱟᱱ ᱨᱮᱱᱟᱜ ᱥᱟᱱᱟᱢ ᱚᱱᱟ ᱟᱨᱴᱤᱠᱟᱞ ᱛᱟᱞᱟᱨᱮ ᱟᱞᱮ ᱟᱹᱫᱤᱵᱟᱹᱥᱤ ᱦᱚᱸ ᱢᱮᱱᱟᱜ ᱞᱮᱭᱟ᱾ ᱞᱮᱠᱤᱱ ᱱᱤᱛ ᱫᱷᱟᱹᱵᱤᱡ ᱛᱮ ᱟᱞᱮ ᱩᱱᱟᱹᱜ ᱫᱤᱱ ᱠᱷᱚᱡ ᱥᱟᱨᱱᱟ ᱫᱷᱚᱨᱚᱢ ᱠᱚᱞᱚᱢ ᱠᱳᱰ ᱞᱮ ᱠᱚᱠᱚᱭ ᱠᱟᱱᱟ, ᱞᱮᱠᱤᱱ ᱱᱤᱛ ᱫᱷᱟᱹᱵᱤᱡ ᱛᱮ ᱱᱚᱰᱮ ᱥᱟᱨᱱᱟ ᱫᱷᱚᱨᱚᱢ ᱠᱚᱞᱚᱢ ᱠᱳᱰ ᱵᱟᱞᱮ ᱧᱟᱢ ᱟᱠᱟᱫᱟ᱾ ᱱᱩᱱᱟᱹᱜ ᱚᱱᱭᱟᱭ ᱫᱚ ᱟᱞᱮ ᱟᱹᱫᱤᱵᱟᱹᱥᱤ ᱥᱟᱶᱛᱮ, ᱯᱩᱨᱟᱹ ᱵᱷᱟᱨᱚᱛ ᱨᱮᱱ ᱟᱹᱫᱤᱵᱟᱹᱥᱤ ᱥᱟᱶᱛᱮ ᱪᱮᱫᱟᱜ? ᱡᱚᱵᱠᱤ ᱯᱩᱨᱟᱹ ᱵᱷᱟᱨᱚᱛ ᱨᱮᱱ 15 ᱠᱨᱳᱲ ᱟᱹᱫᱤᱵᱟᱹᱥᱤ ᱛᱤᱦᱤᱧ ᱱᱚᱣᱟ ᱫᱮᱥ ᱨᱮ ᱟᱞᱮ ᱫᱷᱚᱨᱚᱢ ᱨᱮᱱᱟᱜ ᱯᱟᱦᱪᱟᱱ ᱞᱮ ᱠᱚᱠᱚᱭ ᱠᱟᱱᱟ, ᱡᱚᱵᱠᱤ ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱵᱩᱫᱷ ᱞᱮ ᱵᱟᱝ ᱠᱟᱱᱟ᱾ ᱟᱞᱮ ᱯᱨᱟᱠᱨᱤᱛᱤᱠ ᱯᱩᱡᱟᱹ ᱦᱚᱲ ᱠᱟᱱᱟᱞᱮ᱾ ᱟᱞᱮ ᱨᱮᱱ ᱢᱟᱨᱟᱝ ᱵᱩᱨᱩ, ᱟᱞᱮ ᱨᱮᱱ ᱡᱟᱦᱮᱨ ᱟᱭᱳ, ᱡᱚᱵᱠᱤ ᱥᱟᱱᱟᱢ ᱫᱮᱵᱛᱟ ᱠᱷᱚᱡ ᱱᱩᱠᱤᱱ ᱠᱤᱱ ᱟᱞᱟᱜᱽ ᱜᱮᱭᱟ, ᱯᱨᱟᱠᱨᱤᱛᱤᱠ ᱯᱩᱡᱟᱹ ᱨᱮᱱ ᱦᱚᱲ ᱠᱟᱱᱟᱞᱮ᱾ ᱚᱱᱟ ᱞᱟᱹᱜᱤᱫ ᱛᱮ ᱡᱚᱵ ᱵᱷᱟᱨᱚᱛ ᱨᱮᱱ ᱯᱨᱚᱫᱷᱟᱱ ᱢᱚᱱᱛᱨᱤ ᱛᱤᱦᱤᱧ ᱜᱚᱨᱚᱵᱽ ᱫᱤᱣᱟᱥ ᱱᱚᱣᱟ ᱡᱷᱟᱲᱠᱷᱚᱸᱰ ᱨᱮ ᱦᱮᱡ ᱠᱟᱛᱮ, ᱡᱟᱦᱟᱸ ᱫᱚ ᱵᱤᱨᱥᱟ ᱢᱩᱱᱰᱟᱣᱟᱜ ᱟᱹᱛᱩ, ᱩᱞᱤ ᱟᱹᱛᱩ ᱨᱮ ᱦᱮᱡ ᱠᱟᱛᱮ ᱜᱚᱨᱚᱵᱽ ᱫᱤᱣᱟᱥ ᱮ ᱢᱟᱱᱟᱣᱮᱫ ᱠᱟᱱᱟ᱾ ᱟᱵ ᱱᱚᱣᱟ ᱡᱷᱟᱲᱠᱷᱚᱸᱰ ᱨᱮ ᱦᱮᱡ ᱠᱟᱛᱮ ᱡᱚᱵ ᱟᱹᱫᱤᱵᱟᱹᱥᱤ ᱥᱟᱶᱛᱮ ᱱᱮᱭᱟᱭ ᱜᱮ ᱡᱩᱫᱤ ᱵᱟᱭ ᱮᱢ ᱫᱟᱲᱮᱭᱟᱜᱼᱟ, ᱛᱚ ᱯᱷᱤᱨ ᱱᱚᱰᱮ ᱡᱷᱟᱲᱠᱷᱚᱸᱰ ᱨᱮ ᱦᱮᱡ ᱠᱟᱛᱮ ᱚᱨ ᱜᱚᱨᱚᱵᱽ ᱫᱤᱣᱟᱥ ᱢᱟᱱᱟᱣ ᱠᱟᱛᱮ ᱛᱚ ᱮᱠ ᱛᱚᱨᱚᱯ ᱨᱮ ᱧᱮᱞ ᱞᱮᱠᱷᱟᱱ ᱟᱹᱫᱤᱵᱟᱹᱥᱤ ᱥᱟᱶᱛᱮ ᱫᱷᱳᱠᱟ ᱠᱟᱱᱟ᱾ ᱟᱹᱫᱤᱵᱟᱹᱥᱤ ᱥᱟᱶᱛᱮ ᱮᱠ ᱛᱚᱨᱚᱯ ᱨᱮ ᱧᱮᱞ ᱞᱮᱠᱷᱟᱱ ᱫᱚ ᱱᱚᱣᱟ ᱫᱚ ᱵᱮᱭᱢᱟᱱᱤ ᱞᱮᱠᱟ ᱦᱩᱭᱩᱜ ᱠᱟᱱᱟ᱾ ᱡᱚᱵᱠᱤ ᱥᱟᱱᱟᱢ ᱡᱟᱹᱛᱤ ᱱᱚᱰᱮ ᱟᱠᱚᱣᱟᱜ ᱫᱷᱚᱨᱚᱢ ᱨᱮᱱᱟᱜ ᱠᱳᱰ ᱠᱚ ᱧᱟᱢ ᱟᱠᱟᱫᱟ, ᱚᱨ ᱟᱞᱮ ᱟᱹᱫᱤᱵᱟᱹᱥᱤ ᱥᱟᱨᱱᱟ ᱫᱷᱚᱨᱚᱢ ᱠᱳᱰ ᱪᱮᱫᱟᱜ ᱵᱟᱞᱮ ᱧᱟᱢᱟ? ᱡᱚᱵᱠᱤ ᱱᱚᱰᱮ ᱧᱮᱞ ᱞᱮᱠᱷᱟᱡ ᱯᱩᱨᱟᱹ ᱡᱷᱟᱲᱠᱷᱚᱸᱰ ᱯᱨᱚᱫᱮᱥ ᱨᱮ ᱢᱩᱠᱷᱭᱚᱢᱚᱱᱛᱨᱤ ᱢᱮᱱᱟᱭᱟ ᱟᱹᱫᱤᱵᱟᱹᱥᱤ, ᱱᱩᱭ ᱦᱚᱸ ᱠᱟᱹᱲᱤ ᱠᱟᱫᱟᱢ ᱱᱚᱣᱟ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ ᱵᱟᱭ ᱨᱟᱠᱟᱵᱮᱫ ᱠᱟᱱᱟ᱾ ᱤᱥᱠᱟ ᱢᱚᱛᱞᱚᱵ ᱟᱹᱫᱤᱵᱟᱹᱥᱤ ᱠᱚᱣᱟᱜ ᱮᱠ ᱛᱚᱨᱚᱯ ᱨᱮ ᱚᱱᱭᱟᱭ ᱞᱮᱠᱟᱭ ᱠᱟᱹᱢᱤ ᱠᱟᱱᱟ᱾ ᱵᱷᱟᱨᱚᱛ ᱨᱮᱱ ᱯᱨᱚᱫᱷᱟᱱ ᱢᱚᱱᱛᱨᱤ ᱡᱟᱦᱟᱸᱭᱴᱟᱜ ᱱᱚᱨᱮᱱᱫᱨᱚ ᱢᱳᱫᱤ ᱠᱟᱱᱟᱭ, ᱡᱟᱵ ᱯᱩᱨᱟᱹ ᱫᱮᱥ ᱨᱮ ᱨᱮᱞ ᱨᱳᱰ ᱪᱟᱠᱟ ᱡᱟᱢ ᱠᱷᱚᱡ ᱚᱨ ᱞᱟᱹᱴᱩ ᱞᱟᱹᱴᱩ ᱟᱱᱫᱳᱞᱚᱱ ᱦᱩᱭᱩᱜ ᱠᱟᱱᱟ, ᱯᱷᱤᱨ ᱩᱱᱤᱭᱟᱜ ᱞᱩᱛᱩᱨ ᱦᱟᱹᱵᱤᱡ ᱛᱮ ᱵᱟᱝ ᱜᱩᱸᱡᱟᱹᱜ ᱠᱟᱱ ᱛᱟᱭᱟ᱾ ᱤᱥᱠᱟ ᱢᱚᱛᱞᱚᱵ ᱯᱩᱨᱟᱹ ᱟᱹᱫᱤᱵᱟᱹᱥᱤ ᱥᱟᱶᱛᱮ ᱮᱠ ᱛᱚᱨᱚᱯ ᱨᱮ ᱫᱷᱳᱠᱟ ᱞᱮᱠᱟᱭ ᱠᱟᱹᱢᱤ ᱠᱟᱱᱟ᱾ ᱚᱨ ᱥᱟᱱᱟᱢ ᱠᱷᱚᱡ ᱱᱚᱣᱟ ᱵᱷᱟᱨᱚᱛ ᱨᱮᱱᱟᱜ ᱥᱚᱨᱵᱳᱪᱪ ᱯᱚᱫ ᱡᱟᱦᱟᱸᱴᱟᱜ ᱠᱚ ᱢᱮᱛᱟᱣᱟᱜ ᱠᱟᱱᱟ, ᱡᱟᱦᱟᱸ ᱫᱚ ᱨᱟᱥᱴᱨᱚᱯᱚᱛᱤ ᱨᱮᱱᱟᱜ ᱯᱚᱫ, ᱨᱟᱥᱴᱨᱚᱯᱚᱛᱤ ᱨᱮᱱᱟᱜ ᱯᱚᱫ ᱨᱮᱦᱚᱸ ᱛᱤᱦᱤᱧ ᱡᱟᱵᱠᱤ ᱫᱨᱚᱯᱚᱫᱤ ᱢᱩᱨᱢᱩ ᱢᱮᱱᱟᱭᱟ, ᱢᱤᱫᱴᱮᱱ ᱟᱹᱫᱤᱵᱟᱹᱥᱤ ᱥᱟᱱᱛᱟᱞ ᱜᱚᱜᱚ ᱦᱚᱲ ᱠᱟᱱᱟᱭᱮ᱾ ᱟᱵᱚᱨ ᱱᱩᱠᱩ ᱯᱮᱱᱮ ᱠᱮ ᱯᱮᱱᱮ ᱥᱟᱱᱟᱢ ᱠᱷᱚᱡ ᱥᱚᱝᱵᱤᱫᱷᱟᱱ ᱨᱮᱱᱟᱜ ᱞᱟᱹᱴᱩ ᱠᱷᱚᱡ ᱠᱟᱹᱴᱤᱡ ᱯᱚᱫ ᱦᱟᱹᱵᱤᱡ ᱨᱮ ᱛᱤᱦᱤᱧ ᱟᱹᱫᱤᱵᱟᱹᱥᱤ ᱜᱮ ᱛᱤᱦᱤᱧ ᱱᱚᱣᱟ ᱥᱤᱴ ᱨᱮ ᱛᱤᱦᱤᱧ ᱵᱤᱨᱟᱡᱽᱢᱟᱱ ᱢᱮᱱᱟᱜ ᱠᱚᱣᱟ᱾ ᱞᱮᱠᱤᱱ ᱟᱹᱫᱤᱵᱟᱹᱥᱤᱭᱟᱜ ᱫᱷᱟᱨᱢᱤᱠ ᱡᱟᱦᱟᱸᱴᱟᱜ ᱯᱟᱦᱪᱟᱱ ᱠᱟᱱᱟ, ᱡᱟᱦᱟᱸ ᱫᱚ ᱥᱟᱨᱱᱟ ᱫᱷᱚᱨᱚᱢ ᱠᱳᱰ, ᱱᱩᱠᱩ ᱯᱮᱭᱟ ᱠᱮ ᱯᱮᱭᱟ ᱫᱷᱟᱯ ᱵᱟᱞᱟ ᱡᱟᱦᱟᱸᱴᱟᱜ ᱢᱮᱱᱟᱜ ᱠᱚᱣᱟ, ᱭᱟ ᱱᱚᱰᱮᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ, ᱭᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱭᱟ ᱡᱟᱦᱟᱸᱴᱟᱜ ᱥᱟᱱᱟᱢ ᱠᱷᱚᱱ ᱞᱟᱹᱴᱩ ᱯᱳᱥᱴ ᱨᱮ ᱫᱩᱲᱩᱵ ᱟᱠᱟᱱ ᱫᱨᱚᱯᱚᱫᱤ ᱢᱩᱨᱢᱩ, ᱱᱤᱛ ᱫᱷᱟᱹᱵᱤᱡ ᱛᱮ ᱪᱮᱫᱟᱜ ᱵᱟᱠᱚ ᱜᱷᱳᱥᱚᱱᱟᱭᱮᱫ ᱠᱟᱱᱟ ᱱᱚᱣᱟ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ? ᱮᱠ ᱛᱚᱨᱚᱯ ᱨᱮ ᱡᱩᱫᱤ ᱟᱹᱫᱤᱵᱟᱹᱥᱤ ᱠᱚᱣᱟᱜ ᱦᱤᱛᱟᱹᱥᱤ ᱞᱟᱹᱜᱤᱫ ᱯᱮ ᱠᱟᱹᱢᱤ ᱠᱟᱱᱟ, ᱟᱹᱫᱤᱵᱟᱹᱥᱤ ᱠᱚᱨᱮᱱ ᱡᱩᱫᱤ ᱟᱯᱮ ᱱᱟᱭᱟᱭᱤᱠ ᱠᱟᱱᱟ ᱯᱮ, ᱛᱚ ᱟᱞᱮᱭᱟᱜ ᱢᱟᱝ ᱯᱚᱛᱨᱚ ᱠᱟᱱ ᱛᱟᱞᱮᱭᱟ ᱯᱩᱨᱟᱹ ᱵᱷᱟᱨᱚᱛ ᱨᱮᱱ ᱟᱹᱫᱤᱵᱟᱹᱥᱤᱭᱟᱜ, ᱡᱮ ᱱᱚᱰᱮ ᱥᱟᱨᱱᱟ ᱫᱷᱚᱨᱚᱢ ᱠᱚᱞᱚᱢ ᱠᱳᱰ ᱚᱵᱤᱞᱚᱢ ᱛᱮᱦᱮᱧ ᱜᱷᱳᱥᱚᱱᱟᱭ ᱯᱮ᱾ ᱱᱚᱣᱟ ᱡᱷᱟᱲᱠᱷᱚᱸᱰ ᱡᱟᱦᱟᱸᱴᱟᱜ ᱱᱚᱣᱟ ᱥᱛᱷᱟᱯᱚᱱᱟ ᱫᱤᱵᱚᱥ ᱨᱮ, ᱡᱟᱦᱟᱸ ᱫᱚ ᱱᱚᱨᱮᱱᱫᱨᱚ ᱢᱳᱫᱤ ᱴᱷᱮᱱ ᱦᱚᱸ ᱛᱮᱦᱮᱧ ᱟᱞᱮ ᱞᱮ ᱠᱚᱠᱚᱭ ᱠᱟᱱᱟ ᱡᱮ ᱛᱮᱦᱮᱧ ᱩᱞᱤ ᱟᱹᱛᱩ ᱵᱤᱨᱥᱟ ᱢᱩᱱᱰᱟᱣᱟᱜ ᱴᱚᱞᱟ ᱠᱷᱚᱱ ᱦᱚᱸ ᱛᱮᱦᱮᱧ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱛᱮ ᱜᱷᱳᱥᱚᱱᱟᱭ ᱢᱟ, ᱱᱚᱣᱟ ᱞᱟᱹᱜᱤᱫ ᱛᱮ ᱨᱟᱥᱴᱨᱚᱯᱚᱛᱤ ᱦᱚᱸ ᱚᱫᱷᱤᱥᱩᱪᱚᱱᱟ ᱡᱟᱹᱨᱤᱭ ᱢᱟ, ᱟᱨ ᱱᱚᱣᱟ ᱞᱟᱹᱜᱤᱫ ᱛᱮ ᱡᱷᱟᱲᱠᱷᱚᱸᱰ ᱨᱮᱱ ᱡᱟᱦᱟᱸᱴᱟᱜ ᱢᱩᱠᱷᱭᱚᱢᱚᱱᱛᱨᱤ ᱠᱟᱱᱟ, ᱱᱩᱭ ᱦᱚᱸ ᱠᱚᱢ ᱥᱮ ᱠᱚᱢ ᱚᱱᱟ ᱞᱟᱹᱜᱤᱫ ᱛᱮ ᱯᱚᱦᱚᱞᱮ ᱨᱟᱠᱟᱵ ᱢᱟ᱾ ᱡᱚᱵᱠᱤ ᱡᱩᱫᱤ ᱛᱮᱦᱮᱧ ᱡᱷᱟᱲᱠᱷᱚᱸᱰ ᱨᱮᱱ ᱢᱩᱠᱷᱭᱚᱢᱚᱱᱛᱨᱤ ᱡᱩᱫᱤ ᱦᱮᱢᱚᱱᱛ ᱥᱚᱨᱮᱱ ᱡᱩᱫᱤ ᱛᱮᱦᱮᱧ ᱥᱟᱨᱱᱟ ᱫᱷᱚᱨᱚᱢ ᱨᱮᱱ ᱦᱤᱛᱟᱹᱥᱤ ᱛᱟᱦᱮᱸ ᱠᱚᱜᱼᱟ, ᱛᱚ ᱤᱧ ᱫᱚᱧ ᱢᱮᱱ ᱠᱮᱭᱟ ᱢᱤᱫ ᱢᱟᱹᱦᱱᱟᱹ ᱵᱷᱤᱛᱨᱤ ᱫᱚ ᱵᱟᱝ, ᱢᱤᱫ ᱫᱤᱱ ᱵᱷᱤᱛᱨᱤ ᱛᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱧᱟᱢ ᱠᱚᱜᱼᱟ᱾ ᱡᱚᱵᱠᱤ ᱱᱚᱰᱮ ᱟᱭᱟᱝ ᱱᱚᱣᱟ ᱱᱤᱭᱚᱢ ᱠᱟᱱᱟ, ᱯᱩᱨᱟᱹ ᱵᱷᱟᱨᱚᱛ ᱨᱮᱱᱟᱜ ᱠᱷᱟᱱᱤᱡᱽ ᱥᱚᱢᱯᱚᱫᱟ ᱨᱮᱱᱟᱜ 40% ᱦᱤᱥᱥᱟ, 40% ᱠᱷᱟᱱᱤᱡᱽ ᱥᱚᱢᱯᱚᱫᱟ ᱫᱚ ᱱᱚᱣᱟ ᱡᱷᱟᱲᱠᱷᱚᱸᱰ ᱫᱚ ᱯᱩᱨᱟᱹ ᱵᱷᱟᱨᱚᱛ ᱫᱤᱥᱚᱢ ᱮᱢᱟᱣᱟᱭ ᱠᱟᱱᱟ᱾ ᱟᱨ ᱱᱚᱣᱟ 40% ᱱᱚᱣᱟ ᱠᱷᱟᱱᱤᱡᱽ ᱥᱚᱢᱯᱚᱫᱟ ᱛᱮ ᱯᱩᱨᱟᱹ ᱵᱷᱟᱨᱚᱛ ᱮ ᱪᱟᱞᱟᱣᱮᱫ ᱠᱟᱱᱟ᱾ ᱛᱤᱦᱤᱧ ᱢᱟᱱ ᱞᱤᱭᱟ ᱠᱤ ᱡᱩᱫᱤ ᱱᱚᱨᱮᱱᱫᱨᱚ ᱢᱳᱫᱤ ᱛᱤᱦᱤᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱵᱟᱭ ᱮᱢᱚᱜ ᱠᱟᱱ, ᱛᱚ ᱦᱮᱢᱚᱱᱛ ᱥᱚᱨᱮᱱ ᱮ ᱢᱮᱱ ᱞᱮᱠᱷᱟᱡ ᱫᱚ ᱡᱮ ᱤᱧ 40% ᱦᱤᱥᱥᱟ ᱡᱟᱦᱟᱸᱴᱟᱜ ᱠᱷᱟᱱᱤᱡᱽ ᱥᱚᱢᱯᱚᱫᱟ ᱨᱮᱱᱟᱜ ᱛᱮᱦᱮᱧ ᱤᱧ ᱯᱩᱨᱟᱹ ᱵᱷᱟᱨᱚᱛ ᱤᱧ ᱮᱢᱟᱣᱟᱭ ᱠᱟᱱ, ᱱᱚᱣᱟ ᱤᱧ ᱠᱷᱟᱱᱤᱡᱽ ᱥᱚᱢᱯᱚᱫᱟ ᱛᱮᱦᱮᱧ ᱵᱚᱱᱫᱚᱭᱟᱹᱧ, ᱛᱚ ᱮᱱᱮᱠᱷᱟᱱ ᱢᱤᱫ ᱢᱟᱹᱦᱱᱟᱹ ᱫᱚ ᱵᱟᱝ, ᱤᱧ ᱫᱚᱧ ᱢᱮᱱ ᱠᱮᱭᱟ ᱡᱮ ᱯᱩᱨᱟᱹ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱟᱦᱟᱸ ᱛᱤᱱᱟᱹᱜ ᱜᱮ ᱱᱮᱛᱟ, ᱞᱤᱰᱟᱨ, ᱠᱟᱨᱡᱽᱠᱟᱨᱛᱟ, ᱟᱞᱮᱭᱟᱜ ᱢᱟᱝ ᱠᱟᱱ ᱛᱟᱞᱮᱭᱟ, ᱦᱮᱢᱚᱱᱛ ᱥᱚᱨᱮᱱ ᱡᱩᱫᱤ ᱠᱟᱹᱲᱤ ᱠᱚᱫᱚᱢᱮ ᱨᱟᱠᱟᱵ ᱞᱮᱠᱷᱟᱡ ᱢᱤᱫ ᱫᱤᱱ ᱨᱮ ᱛᱤᱦᱤᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱮ ᱧᱟᱢ ᱫᱟᱲᱮ ᱠᱮᱭᱟ ᱯᱩᱨᱟᱹ ᱵᱷᱟᱨᱚᱛ ᱨᱮᱱ ᱟᱹᱫᱤᱵᱟᱹᱥᱤ ᱞᱟᱹᱜᱤᱫ ᱛᱮ᱾ ᱞᱮᱠᱤᱱ ᱡᱟᱦᱟᱸ ᱛᱟᱠ ᱞᱮ ᱵᱩᱡᱷᱟᱹᱜ ᱠᱟᱱᱟ, ᱛᱤᱦᱤᱧ ᱟᱞᱮᱭᱟᱜ ᱥᱟᱝᱵᱤᱫᱷᱟᱱᱤᱠ ᱚᱫᱷᱤᱠᱟᱨ ᱞᱟᱹᱜᱤᱫ ᱦᱮᱢᱚᱱᱛ ᱥᱚᱨᱮᱱ ᱦᱚᱸ ᱛᱤᱦᱤᱧ ᱵᱟᱹᱱᱩᱭᱟ, ᱥᱟᱝᱵᱤᱫᱷᱟᱱᱤᱠ ᱚᱫᱷᱤᱠᱟᱨ ᱞᱟᱹᱜᱤᱫ ᱛᱤᱦᱤᱧ ᱱᱚᱨᱮᱱᱫᱨᱚ ᱢᱳᱫᱤ ᱦᱚᱸ ᱵᱟᱹᱱᱩᱭᱟ, ᱟᱨ ᱥᱟᱱᱟᱢ ᱠᱷᱚᱱ ᱞᱟᱹᱴᱩ ᱯᱳᱥᱴ ᱨᱮ ᱡᱟᱦᱟᱸᱭ ᱫᱩᱲᱩᱵ ᱟᱠᱟᱱᱟᱭ ᱛᱤᱦᱤᱧ ᱫᱚ ᱫᱨᱚᱯᱚᱫᱤ ᱢᱩᱨᱢᱩ᱾ ᱮᱠ ᱛᱚᱨᱚᱯ ᱛᱮ ᱵᱩᱡᱷᱟᱹᱜ ᱠᱟᱱᱟ ᱟᱞᱮ ᱫᱚ ᱟᱹᱫᱤᱵᱟᱹᱥᱤ ᱥᱟᱶᱛᱮ ᱪᱷᱟᱞᱞᱟ ᱟᱨ ᱠᱟᱯᱟᱴ ᱞᱮᱠᱟᱭ ᱠᱟᱹᱢᱤ ᱠᱟᱱᱟ ᱱᱚᱣᱟ᱾ ᱚᱱᱟ ᱢᱮᱱᱛᱮ ᱱᱩᱱᱟᱹᱜ ᱚᱱᱭᱟᱭ ᱫᱚ ᱯᱩᱨᱟᱹ ᱵᱷᱟᱨᱚᱛ ᱨᱮ ᱟᱹᱫᱤᱵᱟᱹᱥᱤ ᱥᱟᱶᱛᱮ ᱟᱞᱚ ᱦᱩᱭᱩᱜ ᱢᱟ᱾ ᱟᱞᱮ ᱱᱮᱭᱟᱭ ᱞᱮ ᱠᱚᱠᱚᱭ ᱠᱟᱱᱟ᱾ ᱱᱚᱣᱟ ᱡᱷᱟᱲᱠᱷᱚᱸᱰ ᱥᱛᱷᱟᱯᱚᱱᱟ ᱫᱤᱵᱚᱥ ᱛᱤᱦᱤᱧ 15 ᱱᱚᱵᱷᱮᱢᱵᱚᱨ ᱠᱟᱱᱟ 2023᱾ ᱛᱚ ᱚᱱᱟ ᱢᱮᱱᱛᱮ ᱟᱞᱮ ᱞᱮ ᱠᱚᱠᱚᱭ ᱠᱟᱱᱟ ᱯᱩᱨᱟᱹ ᱵᱷᱟᱨᱚᱛ ᱨᱮ ᱡᱮ ᱚᱵᱤᱞᱚᱢ ᱛᱤᱦᱤᱧᱟᱜ ᱫᱤᱱ ᱨᱮ ᱥᱟᱨᱱᱟ ᱫᱷᱚᱨᱚᱢ ᱠᱚᱞᱚᱢ ᱠᱳᱰ ᱜᱷᱳᱥᱚᱱᱟᱜ ᱢᱟ ᱟᱨ ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱵᱩᱫᱽ ᱞᱮᱠᱟ ᱢᱤᱫᱴᱮᱱ ᱟᱞᱮ ᱦᱚᱸ ᱫᱷᱚᱨᱚᱢ ᱨᱮᱱᱟᱝ ᱠᱳᱰ ᱞᱮ ᱧᱟᱢ ᱢᱟ, ᱠᱚᱞᱚᱢ ᱞᱮ ᱧᱟᱢ ᱢᱟ ᱟᱨ ᱯᱟᱦᱪᱟᱱ ᱞᱮ ᱧᱟᱢ ᱢᱟ᱾ ᱟᱨ ᱱᱚᱰᱮ ᱡᱟᱦᱟᱸ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱟᱦᱟᱸ ᱫᱚ ᱯᱩᱱᱭᱟ ᱯᱩᱱᱭᱟ ᱛᱤᱦᱤᱧ ᱞᱤᱰᱟᱨ, ᱱᱮᱛᱟ ᱠᱚ, ᱠᱟᱨᱡᱽᱠᱟᱨᱛᱟ ᱠᱚ, ᱡᱟᱦᱟᱸ ᱫᱚ ᱛᱤᱦᱤᱧ ᱟᱛᱢᱟ ᱦᱚᱛᱛᱟ ᱨᱮᱱᱟᱝ ᱠᱟᱛᱷᱟ ᱠᱚ ᱫᱚᱦᱚ ᱟᱠᱟᱫ ᱛᱟᱦᱮᱱᱟ ᱱᱚᱰᱮ, ᱚᱱᱟ ᱞᱟᱹᱜᱤᱫ ᱛᱮ ᱛᱤᱦᱤᱧ ᱥᱟᱱᱟᱢ ᱯᱩᱞᱤᱥᱟᱜ ᱜᱨᱮᱯᱛᱟᱨ ᱨᱮ ᱢᱮᱱᱟᱜ ᱠᱚᱣᱟ᱾ ᱪᱮᱫᱟᱜ ᱠᱚ ᱜᱨᱮᱯᱛᱟᱨ ᱠᱚᱣᱟ? ᱡᱟᱵ ᱟᱞᱮᱭᱟᱜ ᱚᱫᱷᱤᱠᱟᱨ ᱞᱟᱹᱜᱤᱫ, ᱟᱞᱮᱭᱟᱜ ᱱᱮᱭᱟᱭ ᱞᱟᱹᱜᱤᱫ ᱡᱟᱦᱟᱱᱟᱜ ᱞᱮ ᱠᱚᱠᱚᱭ ᱠᱷᱟᱱ, ᱛᱚ ᱯᱷᱤᱨ ᱟᱹᱫᱤᱵᱟᱹᱥᱤ ᱠᱚ ᱜᱨᱮᱯᱛᱟᱨ ᱞᱮᱭᱟ ᱟᱞᱮᱭᱟᱜ ᱫᱤᱥᱚᱢ ᱨᱮ᱾ ᱟᱞᱮ ᱡᱩᱫᱤ ᱟᱞᱮᱭᱟᱜ ᱫᱤᱥᱚᱢ ᱨᱮ, ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ, ᱥᱣᱚᱛᱚᱱᱛᱨᱚᱛᱟ ᱫᱤᱥᱚᱢ ᱨᱮ ᱟᱞᱮᱭᱟᱜ ᱚᱫᱷᱤᱠᱟᱨ ᱡᱩᱫᱤ ᱵᱟᱞᱮ ᱠᱚᱠᱚᱭᱟ, ᱛᱚ ᱯᱷᱤᱨ ᱚᱠᱟ ᱫᱤᱥᱚᱢ ᱨᱮᱞᱮ ᱠᱚᱠᱚᱭᱟ? ᱵᱤᱫᱮᱥ ᱨᱮᱞᱮ ᱠᱚᱠᱚᱭᱟ? ᱛᱚ ᱚᱱᱟ ᱢᱮᱱᱛᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱟᱦᱟᱸᱭᱴᱟᱜ ᱥᱟᱞᱠᱷᱟᱱ ᱢᱩᱨᱢᱩ ᱟᱦᱣᱟᱱ ᱠᱟᱱᱟ ᱡᱮ ᱚᱵᱤᱞᱚᱢ ᱱᱩᱠᱩ ᱡᱟᱦᱟᱸ ᱛᱤᱱᱟᱹᱜ ᱡᱟᱦᱟᱸ ᱜᱨᱮᱯᱛᱟᱨ ᱨᱮ ᱢᱮᱱᱟᱜ ᱠᱚᱣᱟ ᱥᱮᱸᱜᱮᱞ ᱚᱵᱷᱤᱭᱟᱱ ᱞᱤᱰᱟᱨ ᱠᱚ, ᱱᱩᱠᱩ ᱨᱤᱦᱟ ᱠᱚ ᱧᱟᱢ ᱢᱟ᱾ ᱟᱨ ᱛᱤᱦᱤᱧ ᱞᱮᱠᱟᱱᱟᱜ ᱫᱤᱱ ᱨᱮ ᱛᱤᱦᱤᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱜᱷᱳᱥᱚᱱᱟ ᱦᱩᱭᱩᱜ ᱢᱟ᱾ ᱟᱨ ᱜᱷᱳᱥᱚᱱᱟ ᱡᱩᱫᱤ ᱵᱟᱞᱮ ᱧᱟᱢᱮᱫ ᱠᱟᱱᱟ, ᱛᱚ ᱮᱱᱮᱠᱷᱟᱱ ᱫᱚᱞᱮ ᱵᱩᱡᱟ 15 ᱠᱟᱨᱳᱲ ᱟᱹᱫᱤᱵᱟᱹᱥᱤᱭᱟᱜ ᱚᱱᱭᱟᱭ ᱞᱟᱹᱜᱤᱫ ᱯᱩᱨᱟᱹ ᱵᱷᱟᱨᱚᱛ ᱨᱮᱱ ᱡᱟᱦᱟᱸ ᱛᱤᱱᱟᱹᱜ ᱱᱮᱛᱟ, ᱢᱚᱱᱛᱨᱤ, ᱯᱨᱚᱫᱷᱟᱱ ᱢᱚᱱᱛᱨᱤ, ᱨᱟᱥᱴᱨᱚᱯᱚᱛᱤ, ᱢᱩᱠᱷᱭᱚᱢᱚᱱᱛᱨᱤ ᱞᱮ ᱢᱮᱱᱟ ᱡᱮ 15 ᱠᱟᱨᱳᱲ ᱟᱹᱫᱤᱵᱟᱹᱥᱤ ᱨᱮᱱ ᱮᱠ ᱛᱚᱨᱚᱯ ᱨᱮᱫᱚ ᱫᱩᱥᱢᱟᱱ ᱞᱮᱠᱟ ᱠᱚ ᱠᱟᱹᱢᱤᱭᱟ᱾ ᱚᱱᱟ ᱞᱟᱹᱜᱤᱫ ᱛᱮ ᱟᱞᱮ ᱞᱮ ᱠᱚᱠᱚᱭ ᱠᱟᱱᱟ ᱡᱮ ᱚᱵᱤᱞᱚᱢ ᱛᱮᱦᱮᱧᱟᱜ ᱫᱤᱱ ᱨᱮ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱜᱷᱳᱥᱚᱱᱟᱜ ᱢᱟ ᱟᱨ ᱠᱚᱞᱚᱢ ᱱᱚᱢᱵᱚᱨ ᱞᱮ ᱧᱟᱢ ᱢᱟ᱾ ᱡᱩᱫᱤ ᱵᱟᱞᱮ ᱧᱟᱢᱟ, ᱛᱚ ᱯᱷᱤᱨ ᱟᱜᱽᱞᱟ ᱛᱤᱱᱟᱹᱜ ᱪᱮᱫ ᱠᱚᱫᱚᱢ ᱞᱮ ᱨᱟᱠᱟᱵᱟ, ᱛᱚ ᱚᱱᱟ ᱫᱚ ᱟᱜᱽᱞᱟ ᱞᱮ ᱯᱷᱟᱭᱥᱟᱞᱟᱭᱟ᱾ ᱨᱮᱞ ᱞᱮ ᱡᱟᱢ ᱫᱟᱲᱮᱭᱟᱜᱼᱟ, ᱨᱳᱰ ᱞᱮ ᱡᱟᱢ ᱫᱟᱲᱮᱭᱟᱜᱼᱟ, ᱯᱩᱨᱟᱹ ᱵᱟᱡᱟᱨ ᱞᱮ ᱵᱚᱱᱫ ᱫᱟᱲᱮᱭᱟᱜᱼᱟ᱾